ᱡᱚᱦᱟᱨ ᱜᱮ ᱥᱟᱱᱟᱢ ᱠᱚ᱾ ᱛᱮᱦᱮᱧ ᱡᱟᱦᱟᱸ ᱫᱚ ᱯᱟᱹᱨᱥᱤ ᱡᱤᱛᱠᱟᱹᱨ ᱢᱟᱦᱟ ᱞᱮᱠᱟᱛᱮ ᱡᱷᱟᱲᱠᱷᱚᱸᱰ ᱯᱚᱱᱚᱛ ᱯᱩᱨᱵᱤ ᱥᱤᱝᱵᱷᱩᱢ ᱡᱮᱞᱟ ᱨᱮᱱᱟᱜ ᱫᱷᱟᱞᱵᱷᱩᱢᱜᱚᱲ ᱭᱩᱛᱷ ᱠᱞᱟᱵᱽ ᱵᱷᱚᱵᱚᱱ ᱨᱮ ᱢᱤᱫ ᱢᱟᱦᱟ ᱢᱟᱱᱟᱣ ᱦᱩᱭᱮᱱᱟ᱾ ᱟᱨ ᱱᱚᱰᱮ ᱥᱟᱺᱜᱤᱧ ᱯᱮᱲᱟ ᱫᱚᱠᱤᱱ ᱥᱮᱴᱮᱨ ᱟᱠᱟᱱ ᱛᱟᱵᱚᱱᱟ ᱫᱩᱢᱠᱟ ᱡᱮᱞᱟ ᱠᱷᱚᱱᱟᱜ, ᱡᱟᱦᱟᱸ ᱫᱚ ᱟᱵᱚ ᱠᱚ ᱛᱟᱞᱟᱨᱮ ᱵᱟᱨᱯᱮ ᱠᱟᱛᱷᱟ ᱠᱤᱱ ᱥᱚᱫᱚᱨᱟ ᱛᱮᱦᱮᱧ ᱯᱟᱹᱨᱥᱤ ᱡᱤᱛᱠᱟᱹᱨ ᱢᱟᱦᱟ ᱞᱮᱠᱟᱛᱮ᱾ ᱡᱚᱛᱚ ᱠᱷᱚᱱᱟᱜ ᱯᱳᱭᱞᱳ ᱟᱹᱵᱤᱱᱟᱜ ᱩᱯᱨᱩᱢ ᱵᱤᱱ ᱞᱟᱹᱭ ᱧᱚᱜᱟ ᱜᱚᱢᱠᱮ, ᱡᱚᱦᱟᱨ ᱜᱮ᱾ ᱤᱧ ᱫᱚ ᱰᱚᱠᱴᱚᱨ ᱨᱚᱥᱤᱠ ᱵᱟᱥᱠᱮ, ᱴᱤᱪᱟᱨ ᱠᱟᱹᱱᱟᱹᱧ, +2 ᱦᱟᱭ ᱥᱠᱩᱞ, ᱦᱟᱴ ᱜᱟᱢᱦᱟᱨᱤᱭᱟ, ᱰᱤᱥᱴᱨᱤᱠᱴ ᱫᱩᱢᱠᱟ, ᱡᱷᱟᱲᱠᱷᱚᱸᱰ᱾ ᱛᱚ ᱛᱮᱦᱮᱧ ᱱᱚᱰᱮ ᱯᱟᱹᱨᱥᱤ ᱡᱤᱛᱠᱟᱹᱨ ᱢᱟᱦᱟ ᱞᱮᱠᱟᱛᱮ ᱡᱟᱦᱟᱸ ᱫᱚ ᱱᱚᱣᱟ ᱴᱚᱴᱷᱟ ᱨᱮᱱ ᱢᱟᱪᱮᱫ ᱠᱚ ᱟᱨ ᱵᱟᱝ ᱜᱩᱱᱢᱟᱱ ᱜᱚᱢᱠᱮ ᱠᱚ ᱟᱨ ᱢᱟᱨᱟᱝ ᱯᱮᱲᱟ ᱞᱮᱠᱟᱛᱮ ᱱᱚᱰᱮᱱᱤᱡ ᱵᱤᱫᱷᱟᱭᱚᱠ ᱦᱚᱸᱭ ᱥᱮᱴᱮᱨ ᱞᱮᱱ ᱛᱟᱵᱚᱱᱟ᱾ ᱟᱹᱵᱤᱱ ᱟᱴᱠᱟᱨ ᱠᱮᱭᱟ, ᱟᱹᱭᱠᱟᱹᱣ ᱠᱮᱭᱟ ᱵᱤᱱ ᱜᱚᱢᱠᱮ? ᱱᱚᱰᱮ ᱫᱚ ᱦᱮᱡ ᱠᱟᱛᱮᱫ ᱚᱠᱟ ᱥᱟᱱᱛᱟᱞᱤ ᱯᱟᱹᱨᱥᱤ ᱞᱟᱹᱜᱤᱫ ᱛᱤᱱᱟᱹᱜ ᱦᱚᱲᱟᱜ ᱜᱚᱨᱚᱡᱽ ᱢᱮᱱᱟᱜᱼᱟ ᱟᱨ ᱱᱚᱣᱟ ᱩᱛᱱᱟᱹᱣ ᱞᱟᱹᱜᱤᱫ ᱦᱚᱲ ᱠᱚ ᱞᱟᱜᱟᱣ ᱠᱟᱱᱟ ᱜᱚᱴᱟ ᱫᱤᱥᱚᱢ ᱨᱮ, ᱟᱹᱰᱤ ᱨᱟᱹᱥᱠᱟᱹ ᱟᱹᱭᱠᱟᱹᱜ ᱠᱟᱱᱟ᱾ ᱛᱮᱦᱮᱧ ᱥᱟᱱᱛᱟᱞ ᱯᱟᱨᱜᱟᱱᱟ ᱱᱤᱨᱢᱟᱱ ᱫᱤᱵᱚᱥ ᱦᱚᱸ ᱠᱟᱱᱟ, ᱛᱮᱦᱮᱧ ᱜᱮ ᱯᱟᱹᱨᱥᱤ ᱡᱤᱛᱠᱟᱹᱨ ᱢᱟᱦᱟ ᱦᱚᱸ ᱠᱟᱱᱟ᱾ ᱟᱨ ᱟᱵᱚ ᱱᱚᱝᱠᱟ ᱟᱹᱭᱠᱟᱹᱜ ᱠᱟᱱᱟ, ᱵᱤᱦᱟᱨ ᱨᱮ ᱛᱤᱞᱠᱟᱹ ᱢᱩᱨᱢᱩᱭ ᱞᱟᱹᱲᱦᱟᱹᱭ ᱞᱮᱱᱟ, ᱡᱷᱟᱲᱠᱷᱚᱸᱰ ᱨᱮ ᱥᱤᱫᱟᱹ ᱠᱟᱹᱱᱦᱩ ᱠᱤᱱ ᱞᱟᱹᱲᱦᱟᱹᱭ ᱞᱮᱱᱟ, ᱟᱨ ᱵᱟᱝᱜᱟᱞ ᱨᱮ ᱥᱟᱹᱫᱷᱩ ᱨᱟᱢᱪᱟᱸᱫᱽ ᱢᱩᱨᱢᱩ, ᱟᱨ ᱩᱲᱤᱥᱥᱟ ᱨᱮ ᱯᱚᱱᱰᱤᱛ ᱨᱚᱜᱷᱩᱱᱟᱛᱷ ᱢᱩᱨᱢᱩ᱾ ᱱᱩᱠᱩ ᱯᱩᱱᱩᱱ ᱦᱚᱲᱟᱜ ᱯᱷᱳᱴᱳ ᱨᱮ ᱛᱮᱦᱮᱧ ᱰᱚᱵᱚᱜ ᱡᱚᱦᱟᱨ ᱠᱟᱛᱮ ᱱᱚᱝᱠᱟ ᱟᱹᱭᱠᱟᱹᱣ ᱮᱱᱟ, ᱦᱤᱡᱩᱜ ᱠᱟᱱ ᱫᱤᱱ ᱱᱚᱣᱟ ᱫᱤᱥᱚᱢ ᱨᱮ ᱟᱵᱚᱣᱟᱜ ᱯᱟᱹᱨᱥᱤ, ᱟᱵᱚᱣᱟᱜ ᱡᱟᱹᱛᱤᱭᱟᱹᱨᱤ ᱚᱠᱟ ᱞᱟᱦᱟᱱᱛᱤ ᱦᱮᱱᱟᱜᱼᱟ, ᱱᱚᱣᱟ ᱫᱚ ᱱᱤᱥᱪᱤᱛ ᱜᱮ ᱦᱩᱭᱩᱜᱼᱟ᱾ ᱱᱚᱣᱟ ᱫᱩᱞᱟᱹᱲ ᱛᱮ ᱞᱟᱦᱟᱜ ᱨᱮᱭᱟᱜ ᱯᱩᱨᱟᱹ ᱵᱤᱥᱣᱟᱥ ᱢᱮᱱᱟᱜ ᱛᱤᱧᱟᱹ᱾ ᱟᱪᱪᱷᱟ, ᱟᱹᱵᱤᱱ ᱢᱤᱫ ᱢᱟᱪᱮᱫ ᱦᱚᱸ ᱠᱟᱱᱟ ᱵᱤᱱ᱾ ᱛᱮᱦᱮᱧ ᱡᱟᱦᱟᱸ ᱫᱚ 22 ᱰᱤᱥᱮᱢᱵᱚᱨ, ᱡᱷᱟᱲᱠᱷᱚᱸᱰ ᱥᱚᱨᱠᱟᱨ ᱯᱟᱦᱴᱟ ᱥᱮᱫ ᱠᱷᱚᱱᱟᱜ ᱮᱠᱡᱟᱢ ᱦᱚᱸ ᱱᱟᱦᱟᱜ ᱥᱤᱰᱩᱞ ᱟᱠᱟᱫᱼᱟᱭ, ᱡᱟᱦᱟᱸ ᱫᱚ ᱮᱠᱡᱟᱢ ᱦᱚᱸ ᱦᱩᱭᱩᱜ ᱠᱟᱱᱟ᱾ ᱱᱚᱣᱟ ᱮᱠᱡᱟᱢ ᱢᱟᱲᱟᱝ 17 ᱛᱟᱹᱨᱤᱠᱷ ᱦᱚᱸ ᱛᱟᱦᱮᱸ ᱠᱟᱱᱟ, ᱢᱮᱱᱠᱷᱟᱱ ᱚᱱᱟ ᱠᱮᱱᱥᱮᱞ ᱠᱟᱛᱮᱫ ᱛᱮᱦᱮᱧ ᱮᱠᱡᱟᱢ ᱯᱟᱲᱟᱣ ᱟᱠᱟᱱᱟ ᱟᱵᱚᱣᱟᱜ ᱡᱤᱛᱠᱟᱹᱨ ᱢᱟᱦᱟ ᱫᱤᱱ ᱨᱮ᱾ ᱪᱮᱫ ᱵᱤᱱ ᱞᱟᱹᱭᱟ ᱱᱚᱣᱟ ᱵᱟᱨᱮᱛᱮ? ᱠᱟᱛᱷᱟ ᱫᱚ ᱱᱚᱝᱠᱟ ᱠᱟᱱᱟ, ᱱᱚᱣᱟ ᱫᱩᱱᱤᱭᱟᱹ ᱨᱮ ᱢᱮᱱ ᱠᱟᱫᱟ ᱠᱚ, "ᱥᱚᱝᱜᱷᱮ ᱥᱚᱠᱛᱤ ᱠᱟᱞᱤ ᱡᱩᱜᱮ", ᱡᱟᱦᱟᱸᱭ ᱦᱚᱲᱟᱜ ᱥᱚᱝᱜᱷ ᱦᱮᱱᱟᱜᱼᱟ, ᱡᱟᱦᱟᱸᱭ ᱦᱚᱲᱟᱜ ᱥᱚᱝᱜᱚᱴᱷᱚᱱ ᱦᱮᱱᱟᱜᱼᱟ, ᱡᱟᱦᱟᱸᱭ ᱦᱚᱲᱟᱜ ᱯᱟᱹᱨᱥᱤ ᱟᱨ ᱚᱱᱟ ᱨᱮᱭᱟᱜ ᱩᱱᱠᱩ ᱨᱮᱱ ᱥᱚᱥᱚᱠᱛ ᱛᱟᱠᱚᱛᱣᱟᱨ ᱵᱤᱪᱟᱨ ᱫᱷᱟᱨᱟ ᱣᱟᱞᱟ ᱦᱚᱲ ᱦᱮᱱᱟᱜ ᱠᱚᱣᱟ, ᱩᱱᱠᱩᱣᱟᱜ ᱜᱮ ᱱᱚᱣᱟ ᱫᱤᱥᱚᱢ ᱨᱮ ᱦᱚᱠ ᱟᱨ ᱟᱹᱭᱫᱟᱹᱨᱤ ᱫᱚ ᱟᱠᱚ ᱦᱟᱢᱮᱴ ᱠᱟᱛᱮ, ᱞᱟᱹᱲᱦᱟᱹᱭ ᱠᱟᱛᱮ ᱟᱠᱚᱣᱟᱜ ᱥᱚᱢᱚᱭ ᱨᱮ ᱯᱚᱨᱤᱵᱚᱨᱛᱚᱱ ᱟᱨ ᱥᱚᱢᱚᱭ ᱨᱮ ᱦᱩᱭ ᱦᱚᱪᱚᱭ ᱨᱮᱭᱟᱜ ᱠᱚ ᱠᱩᱨᱩᱢᱩᱴᱩᱭᱮᱫᱟ᱾ ᱢᱮᱱ ᱨᱮᱭᱟᱜ ᱢᱚᱛᱞᱚᱵ ᱠᱟᱱᱟ, ᱛᱮᱦᱮᱧ ᱵᱷᱟᱨᱚᱛ ᱫᱤᱥᱚᱢ ᱨᱮ ᱟᱴᱷᱣᱤ ᱚᱱᱩᱥᱩᱪᱤ ᱨᱮ 22 ᱵᱷᱟᱥᱟ ᱦᱮᱱᱟᱜᱼᱟ᱾ ᱮᱠᱮᱱ ᱥᱟᱱᱛᱟᱞᱤ ᱵᱷᱟᱥᱟ ᱜᱮ ᱱᱚᱝᱠᱟᱱ ᱵᱷᱟᱥᱟ ᱠᱟᱱᱟ, ᱵᱚᱞᱮ CBSE course ᱨᱮ ᱵᱟᱹᱱᱩᱜᱼᱟ᱾ ᱛᱮᱦᱮᱧ ᱮᱠᱞᱚᱵᱽᱵᱚ ᱥᱠᱩᱞ ᱦᱮᱱᱟᱜᱼᱟ, KB ᱦᱮᱱᱟᱜᱼᱟ, ᱠᱮᱱᱫᱨᱤᱭᱚ ᱵᱤᱫᱽᱭᱟᱞᱚᱭ ᱦᱮᱱᱟᱜᱼᱟ, ᱠᱟᱥᱛᱩᱨᱵᱟ ᱥᱠᱩᱞ ᱦᱮᱱᱟᱜᱼᱟ, CM excellence school ᱦᱮᱱᱟᱜᱼᱟ, PM excellence school ᱦᱮᱱᱟᱜᱼᱟ, ᱟᱨ ᱱᱚᱵᱳᱫᱚᱭ ᱵᱤᱫᱽᱭᱟᱞᱚᱭ ᱮᱢᱟᱱ ᱦᱮᱱᱟᱜᱼᱟ᱾ ᱚᱸᱰᱮ ᱥᱟᱱᱛᱟᱞᱤ ᱵᱷᱟᱥᱟ ᱯᱟᱲᱦᱟᱣ ᱵᱚᱧᱪᱤᱛᱚᱜ ᱠᱟᱱᱟ᱾ ᱱᱚᱣᱟ ᱨᱮᱭᱟᱜ ᱠᱟᱨᱚᱱ ᱫᱚ ᱠᱟᱱᱟ ᱴᱤᱪᱟᱨ ᱚᱨᱜᱟᱱᱟᱭᱡᱮᱥᱚᱱ, ᱴᱤᱪᱟᱨ ᱥᱚᱝᱜᱚᱴᱷᱚᱱ᱾ ᱵᱷᱟᱨᱚᱛ ᱨᱮ All India Primary Teachers Federation ᱦᱮᱱᱟᱜᱼᱟ, ᱮᱰᱩᱠᱮᱥᱚᱱ ᱤᱱᱴᱟᱨᱱᱮᱥᱱᱟᱞ ᱦᱮᱱᱟᱜᱼᱟ ᱯᱩᱨᱟᱹ ᱫᱩᱱᱤᱭᱟᱹ ᱨᱮ, ᱟᱨ ᱡᱷᱟᱲᱠᱷᱚᱸᱰ ᱨᱮᱦᱚᱸ ᱡᱷᱟᱲᱠᱷᱚᱸᱰ ᱨᱟᱡᱽ ᱯᱨᱟᱛᱷᱚᱢᱤᱠ ᱥᱤᱠᱥᱚᱠ ᱥᱚᱝᱜᱷ ᱦᱮᱱᱟᱜᱼᱟ᱾ ᱱᱩᱠᱩ ᱫᱚ ᱮᱠᱮᱱ ᱫᱤᱠᱩ ᱠᱚᱣᱟᱜ ᱠᱟᱱᱟ᱾ ᱦᱚᱲᱟᱜ ᱛᱮᱦᱮᱧ All India Santal Primary Teachers Federation ᱦᱩᱭᱩᱜ ᱞᱮᱠ ᱠᱟᱱᱟ, ᱡᱷᱟᱲᱠᱷᱚᱸᱰ ᱨᱮᱭᱟᱜ ᱦᱩᱭᱩᱜ ᱞᱮᱠ ᱠᱟᱱᱟ, ᱩᱲᱤᱥᱥᱟ, ᱵᱟᱝᱜᱟᱞ ᱨᱮᱭᱟᱜ ᱦᱩᱭᱩᱜ ᱠᱟᱱᱟ, ᱭᱟ ᱯᱩᱨᱟᱹ ᱵᱷᱟᱨᱚᱛ ᱫᱤᱥᱚᱢ ᱨᱮ᱾ ᱟᱨ ᱩᱱᱠᱩ ᱠᱚ ᱞᱟᱹᱲᱦᱟᱹᱭ ᱞᱮᱱᱠᱷᱟᱱ ᱟᱨ ᱩᱱᱠᱩ ᱠᱚ ᱦᱩᱫᱤᱥ ᱞᱮᱠᱷᱟᱡ, ᱛᱮᱦᱮᱧ ᱱᱚᱣᱟ ᱠᱚ ᱴᱤᱪᱟᱨ ᱨᱮᱭᱟᱜ ᱚᱠᱟ ᱛᱮᱦᱮᱧ ᱮᱠᱡᱟᱢ ᱨᱮᱭᱟᱜ ᱰᱮᱴ, ᱩᱱᱠᱩ ᱵᱟᱠᱚ ᱵᱟᱰᱟᱭ ᱡᱚᱝ ᱠᱟᱱᱟ 22 ᱰᱤᱥᱮᱢᱵᱚᱨ ᱪᱮᱫ ᱠᱟᱱᱟ᱾ ᱟᱨ ᱵᱟᱰᱟᱭ ᱛᱩᱞᱩᱡ ᱦᱚᱸ ᱦᱚᱲ ᱥᱟᱱᱛᱷᱟᱣ ᱠᱚ ᱨᱮᱭᱟᱜ ᱱᱚᱣᱟ ᱫᱚ ᱢᱤᱫᱴᱮᱡ ᱱᱚᱢᱩᱱᱟ ᱠᱟᱱᱟ᱾ ᱛᱮᱦᱮᱧ ᱠᱚ ᱢᱮᱱᱫᱟ ᱡᱷᱟᱲᱠᱷᱚᱸᱰ ᱨᱮᱱ ᱢᱩᱠᱷᱢᱚᱱᱛᱨᱤ ᱦᱚᱲ ᱠᱟᱱᱟᱭ, ᱟᱹᱫᱤᱵᱟᱹᱥᱤ ᱠᱟᱱᱟᱭ, ᱥᱟᱱᱛᱷᱟᱞ ᱠᱟᱱᱟᱭ, ᱟᱨ ᱚᱱᱟ ᱵᱤᱥᱚᱭ ᱨᱮᱭᱟᱜ ᱵᱤᱰᱟᱹᱣ ᱛᱮᱦᱮᱧ ᱱᱚᱰᱮ ᱠᱚ ᱫᱚᱦᱚᱭᱟ᱾ ᱱᱚᱣᱟ ᱨᱮᱭᱟᱜ ᱫᱚ ᱪᱷᱟᱢᱛᱟ ᱠᱚ ᱧᱮᱞ ᱮᱫᱟ, ᱱᱩᱠᱩ ᱠᱚ ᱛᱩᱞᱟᱹ ᱡᱚᱠᱷᱟᱭᱮᱫ ᱠᱚᱣᱟ, ᱵᱚᱞᱮ ᱱᱩᱠᱩ ᱴᱷᱮᱡ ᱯᱟᱣᱟᱨ ᱮᱱᱰ ᱯᱷᱟᱝᱥᱚᱱ ᱛᱤᱱᱟᱹᱜ ᱢᱮᱱᱟᱜᱼᱟ, ᱱᱩᱠᱩ ᱴᱷᱮᱡ ᱛᱤᱱᱟᱹᱜ ᱫᱚᱢ ᱦᱮᱱᱟᱜᱼᱟ ᱠᱤ ᱵᱚᱫᱚᱞ ᱨᱮᱭᱟᱜ ᱫᱟᱲᱮ᱾ ᱜᱮᱭᱟᱱ ᱨᱮᱭᱟᱜ ᱚᱵᱷᱟᱵᱽ ᱠᱟᱱᱟ ᱱᱚᱣᱟ ᱠᱚᱫᱚ᱾ ᱛᱮᱦᱮᱧ ᱢᱚᱦᱟᱥᱚᱭ ᱫᱚ ᱟᱞᱮ ᱫᱚ ᱯᱨᱟᱭᱢᱟᱨᱤ ᱠᱷᱚᱡ ᱜᱤᱫᱽᱨᱟᱹ ᱞᱮ ᱯᱟᱲᱦᱟᱣᱮᱫ ᱠᱚᱣᱟ, ᱩᱱᱤ ᱜᱤᱫᱽᱨᱟᱹ ᱚᱠᱚᱭ ᱫᱚ ᱪᱮᱫ ᱦᱚᱸ ᱵᱟᱭ ᱵᱟᱰᱟᱭᱟ, ᱩᱱᱤ ᱯᱟᱲᱦᱟᱣ ᱠᱟᱛᱮᱫ ᱱᱚᱝᱠᱟᱱᱟᱜ ᱥᱚᱨᱠᱟᱨᱟᱜ ᱫᱚᱢᱚᱱᱠᱟᱨᱤ ᱱᱤᱛᱤ ᱟᱞᱮ ᱴᱷᱮᱡ ᱠᱚ ᱞᱟᱫᱮᱭᱮᱫᱟ ᱡᱮᱢᱚᱱ ᱜᱤᱫᱽᱨᱟᱹ ᱟᱞᱚ ᱠᱚ ᱯᱟᱲᱦᱟᱣ ᱫᱟᱲᱮᱭᱟᱠᱚ ᱟᱠᱚᱣᱟᱜ ᱯᱟᱹᱨᱥᱤ ᱛᱮ᱾ ᱵᱷᱟᱥᱟ ᱫᱚ ᱢᱤᱫᱴᱮᱡ ᱛᱟᱠᱚᱛ ᱠᱟᱱᱟ, ᱥᱚᱠᱛᱤ ᱠᱟᱱᱟ᱾ ᱟᱨ ᱡᱟᱦᱟᱸᱭ ᱵᱷᱟᱥᱟ ᱫᱚ ᱟᱹᱥᱩᱞᱚᱜ ᱫᱷᱚᱱ ᱦᱚᱸ ᱠᱟᱱᱟ᱾ ᱟᱨ ᱵᱷᱟᱥᱟ ᱛᱮ ᱡᱟᱦᱟᱸᱭ ᱞᱟᱦᱟᱣ ᱠᱟᱱᱟ ᱫᱩᱱᱤᱭᱟᱹ ᱨᱮ, ᱩᱱᱠᱩ ᱦᱚᱲᱟᱜ ᱯᱟᱦᱪᱟᱱ ᱟᱞᱟᱜᱽ ᱵᱮᱱᱟᱣ ᱠᱟᱱᱟ᱾ ᱠᱷᱟᱹᱞᱤ ᱥᱤᱰᱩᱞ ᱧᱟᱢ ᱠᱟᱛᱮ ᱫᱚ ᱟᱵᱚᱣᱟᱜ ᱯᱚᱨᱦᱚ ᱫᱚ ᱵᱟᱹᱱᱩᱜᱼᱟ᱾ ᱱᱚᱣᱟ ᱫᱚ ᱡᱚᱵ ᱛᱟᱠ ᱤᱢᱯᱞᱤᱢᱮᱱᱴ ᱵᱟᱝ ᱦᱩᱭᱩᱜᱼᱟ ᱯᱨᱟᱭᱢᱟᱨᱤ ᱮᱡᱩᱠᱮᱥᱚᱱ ᱠᱷᱚᱡ, ᱩᱱ ᱦᱟᱹᱵᱤᱡ ᱟᱵᱚ ᱫᱚ ᱵᱟᱵᱚᱱ ᱵᱩᱡᱷᱟᱹᱣ ᱫᱟᱲᱮᱭᱟᱜᱼᱟ᱾ ᱟᱵᱚᱨᱮᱱ CM ᱱᱚᱰᱮ ᱵᱟᱭ ᱵᱩᱡᱷᱟᱹᱣ ᱮᱫᱟ ᱥᱤᱰᱩᱞ ᱞᱮᱝᱜᱩᱭᱮᱡᱽ ᱟᱨ ᱪᱷᱮᱛᱨᱤ ᱵᱷᱟᱥᱟ ᱨᱮ᱾ ᱟᱞᱮ 20 ᱥᱟᱞ ᱠᱷᱚᱡ ᱞᱮ ᱞᱟᱹᱲᱦᱟᱹᱭ ᱠᱟᱱᱟ, ᱨᱟᱸᱪᱤ ᱵᱤᱥᱥᱚᱵᱤᱫᱽᱭᱟᱞᱚᱭ ᱨᱮ ᱛᱟᱦᱮᱸ ᱠᱟᱱᱟᱞᱮ, ᱢᱩᱠᱷᱢᱚᱱᱛᱨᱤ ᱵᱟᱹᱵᱩ, ᱱᱚᱣᱟ ᱰᱤᱯᱟᱨᱴᱢᱮᱱᱴ ᱫᱚ ᱵᱚᱫᱚᱞ ᱢᱮ, ᱨᱤᱡᱤᱱᱟᱞ ᱞᱮᱝᱜᱩᱭᱮᱡᱽ ᱫᱚ ᱵᱟᱝ, ᱥᱟᱱᱛᱟᱞᱤ ᱫᱚ ᱥᱤᱰᱩᱞ ᱞᱮᱝᱜᱩᱭᱮᱡᱽ ᱠᱟᱱᱟ, ᱚᱱᱟᱛᱮ ᱪᱷᱮᱛᱨᱤ ᱵᱷᱟᱥᱟ ᱠᱷᱚᱡ ᱟᱞᱟᱜᱽ ᱠᱟᱛᱮ ᱥᱟᱱᱛᱟᱞᱤ ᱟᱞᱟᱜᱽ ᱰᱤᱯᱟᱨᱴᱢᱮᱱᱴ, ᱡᱮᱭᱥᱮ ᱥᱤᱫᱩ ᱠᱟᱹᱱᱦᱩ ᱵᱤᱥᱥᱚᱵᱤᱫᱽᱭᱟᱞᱚᱭ ᱨᱮ ᱢᱮᱱᱟᱜᱼᱟ ᱥᱮᱯᱟᱨᱮᱴ᱾ ᱱᱚᱣᱟ ᱠᱟᱛᱷᱟ ᱵᱟᱝ ᱠᱚ ᱵᱩᱡᱷᱟᱹᱣ ᱮᱫᱟ᱾ ᱟᱨ ᱱᱚᱣᱟ ᱫᱚ ᱱᱚᱰᱮᱱ ᱠᱚ ᱚᱠᱚᱭ ᱮᱴᱟᱜ ᱟᱹᱫᱤᱵᱟᱹᱥᱤ ᱠᱚ ᱦᱮᱱᱟᱜ ᱠᱚᱣᱟ, ᱩᱱᱠᱩ ᱫᱚ ᱱᱚᱣᱟ ᱥᱟᱱᱛᱟᱞᱤ ᱨᱮᱜᱮ ᱠᱚ ᱟᱠᱟᱣ ᱠᱟᱱᱟ᱾ ᱡᱩᱫᱤ ᱚᱱᱟᱨᱮ ᱚᱪᱚᱜ ᱞᱮᱱᱠᱷᱟᱡ ᱱᱩᱠᱩ ᱫᱚ ᱱᱩᱱᱟᱹᱜ ᱥᱯᱤᱰ ᱠᱚ ᱞᱟᱦᱟᱜᱼᱟ᱾ ᱛᱤᱦᱤᱧ NEP ᱨᱮ ᱠᱮᱵᱚᱞ ᱥᱟᱱᱛᱟᱞᱤ ᱜᱮ ᱦᱮᱱᱟᱜᱼᱟ ᱱᱚᱰᱮᱱᱟᱜ ᱡᱷᱟᱲᱠᱷᱚᱸᱰ ᱨᱮᱫᱚ᱾ ᱡᱷᱟᱲᱠᱷᱚᱸᱰ ᱯᱷᱟᱥᱴ ᱞᱮᱝᱜᱩᱭᱮᱡᱽ ᱭᱟ ᱥᱮᱠᱮᱱᱰ ᱞᱮᱝᱜᱩᱭᱮᱡᱽ᱾ ᱩᱨᱫᱩ, ᱵᱟᱝᱜᱟᱞᱤ ᱟᱨ ᱩᱲᱤᱭᱟ ᱦᱚᱸᱠᱚ ᱚᱪᱚᱜ ᱠᱮᱫᱟ, ᱠᱮᱵᱚᱞ ᱥᱟᱱᱛᱟᱞᱤ ᱦᱮᱱᱟᱜᱼᱟ᱾ ᱟᱫᱚ ᱦᱤᱡᱩᱜ ᱠᱟᱱ ᱫᱤᱱ ᱱᱚᱰᱮ ᱠᱷᱟᱹᱞᱤ CM ᱮ ᱢᱮᱱ ᱞᱮᱠᱷᱟᱱ ᱯᱷᱟᱥᱴ ᱞᱮᱝᱜᱩᱭᱮᱡᱽ ᱵᱮᱱᱟᱜᱼᱟ᱾ ᱟᱨ ᱱᱩᱱᱟᱹᱜ ᱡᱟᱹᱥᱛᱤ ᱱᱚᱰᱮ ᱥᱟᱨᱟ ᱵᱤᱵᱷᱟᱜᱽ ᱨᱮ ᱱᱩᱱᱟᱹᱜ ᱡᱟᱹᱥᱛᱤ ᱯᱳᱥᱴ ᱠᱨᱤᱭᱮᱴᱚᱜᱼᱟ, ᱵᱚᱞᱮ ᱦᱚᱲ ᱵᱟᱠᱚ ᱧᱟᱢᱚᱜᱼᱟ᱾ ᱟᱹᱵᱤᱱ ᱡᱟᱦᱟᱸ NEP ᱨᱮᱱᱟᱜ ᱵᱤᱱ ᱞᱟᱹᱭ ᱠᱮᱜᱼᱟ, ᱚᱱᱟᱨᱮ ᱱᱚᱣᱟ ᱦᱚᱸ ᱯᱨᱟᱣᱫᱷᱟᱱ ᱧᱮᱞ ᱧᱟᱢᱚᱜ ᱠᱟᱱᱟ, ᱡᱟᱦᱟᱸ ᱫᱚ ᱯᱨᱟᱭᱢᱟᱨᱤ ᱮᱡᱩᱠᱮᱥᱚᱱ, ᱡᱟᱦᱟᱸ ᱵᱩᱱᱤᱭᱟᱫᱤ ᱡᱟᱦᱟᱸ ᱵᱷᱟᱥᱟ ᱵᱚᱱ ᱞᱟᱹᱭᱮᱜᱼᱟ, ᱢᱟᱛᱨᱤ ᱵᱷᱟᱥᱟ ᱛᱮ ᱯᱟᱲᱦᱟᱣ ᱞᱮᱠᱟᱱ ᱠᱟᱛᱷᱟ᱾ ᱢᱮᱱᱠᱷᱟᱱ ᱟᱹᱵᱤᱱ ᱢᱟᱪᱮᱫ ᱛᱟᱦᱮᱸ ᱠᱟᱛᱮᱫ ᱱᱤᱛᱚᱜ ᱚᱱᱠᱟᱱ ᱠᱚ ᱵᱤᱱ ᱧᱮᱞ ᱫᱟᱲᱮᱭᱟᱜ ᱠᱟᱱᱟ ᱠᱤ ᱥᱠᱩᱞ, ᱠᱚᱞᱮᱡᱽ, ᱥᱠᱩᱞ ᱨᱮ? ᱟᱹᱞᱤᱧ ᱞᱤᱧ ᱞᱟᱹᱭᱟ, ᱜᱚᱢᱠᱮ᱾ ᱱᱚᱣᱟ ᱯᱨᱟᱭᱢᱟᱨᱤ ᱮᱡᱩᱠᱮᱥᱚᱱ ᱨᱮ ᱚᱠᱟ ᱥᱟᱱᱛᱟᱞᱤ ᱵᱷᱟᱥᱟ ᱨᱮᱭᱟᱜ ᱛᱮᱦᱮᱧ ᱚᱞ ᱯᱟᱲᱦᱟᱣ ᱨᱮᱭᱟᱜ ᱤᱭᱟᱹ ᱠᱟᱱᱟ, ᱟᱞᱮ JCERT ᱨᱮᱞᱮ ᱠᱟᱹᱢᱤ ᱠᱟᱱᱟ᱾ ᱥᱟᱱᱛᱟᱞᱤ ᱨᱮᱭᱟᱜ ᱠᱞᱟᱥ 1 ᱠᱷᱚᱱ 8 ᱠᱞᱟᱥ ᱨᱮᱭᱟᱜ ᱠᱤᱛᱟᱹᱵ ᱫᱚ ᱵᱮᱱᱟᱣ ᱠᱟᱱᱟ, ᱢᱮᱱᱠᱷᱟᱱ ᱵᱟᱠᱚ ᱪᱷᱟᱯᱟ ᱥᱚᱫᱚᱨ ᱠᱟᱫᱟ᱾ 5 ᱦᱟᱹᱵᱤᱡ ᱨᱮᱭᱟᱜ ᱠᱚ ᱪᱷᱟᱯᱟ ᱠᱮᱫᱟ ᱚᱞᱪᱤᱠᱤ ᱛᱮ, ᱢᱮᱱᱠᱷᱟᱱ ᱵᱟᱝ ᱵᱤᱛᱚᱨᱚᱱ ᱦᱩᱭ ᱠᱟᱱᱟ᱾ ᱟᱨ ᱵᱤᱛᱚᱨᱚᱱ ᱠᱟᱛᱮ ᱦᱚᱸ ᱨᱚᱠᱟᱣ ᱠᱟᱫᱟ ᱠᱚ, ᱥᱠᱩᱞ ᱦᱟᱹᱵᱤᱡ ᱜᱤᱫᱽᱨᱟᱹ ᱟᱞᱚ ᱠᱚ ᱯᱟᱲᱦᱟᱣ ᱦᱚᱪᱚ ᱠᱚ᱾ ᱱᱚᱣᱟ ᱫᱚ ᱟᱵᱚᱣᱟᱜ ᱯᱟᱵᱽᱞᱤᱠᱟᱜ ᱠᱚᱢᱡᱳᱨ ᱠᱟᱱᱟ᱾ ᱛᱮᱦᱮᱧ ᱡᱩᱫᱤ ᱟᱛᱳ ᱚᱲᱟᱜ ᱠᱷᱚᱡ ᱵᱚᱱ ᱰᱤᱢᱟᱱᱰ ᱞᱮᱠᱷᱟᱡ, ᱟᱞᱮᱭᱟᱜ ᱦᱮᱱᱟᱜ SMC, school management committee ᱡᱩᱫᱤ ᱰᱤᱢᱟᱱᱰ ᱞᱮᱠᱷᱟᱡ, ᱤᱧ ᱨᱮᱱ 10 ᱴᱤ ᱜᱤᱫᱽᱨᱟᱹ ᱤᱧᱟᱹᱜ ᱥᱠᱩᱞ ᱨᱮ ᱦᱮᱱᱟᱜ ᱠᱚᱣᱟ, ᱚᱸᱰᱮ ᱥᱟᱱᱛᱟᱞᱤ ᱞᱮᱝᱜᱩᱭᱮᱡᱽ ᱛᱮ, ᱚᱞᱪᱤᱠᱤ ᱞᱮᱝᱜᱩᱭᱮᱡᱽ ᱛᱮ ᱯᱟᱲᱦᱟᱣ ᱮᱦᱚᱵ ᱦᱚᱪᱚ ᱠᱚᱢ᱾ ᱛᱚ ᱱᱚᱰᱮᱱᱤᱡ ᱰᱟᱭᱨᱮᱠᱴᱚᱨ, ᱱᱚᱰᱮᱱᱤᱡ ᱥᱮᱠᱨᱮᱴᱟᱨᱤ ᱟᱨ ᱥᱚᱨᱠᱟᱨ ᱚᱠᱟ ᱡᱚ ᱮᱰᱩᱠᱮᱥᱚᱱ ᱰᱤᱯᱟᱨᱴᱢᱮᱱᱴ, ᱩᱱᱤ ᱛᱩᱨᱟᱹᱛ ᱥᱟᱹᱠᱨᱤ ᱠᱟᱛᱮ ᱯᱟᱲᱦᱟᱣ ᱦᱩᱭᱩᱜ ᱛᱟᱭᱟ, ᱱᱚᱣᱟ ᱫᱚ ᱯᱨᱟᱣᱫᱷᱟᱱ ᱦᱮᱱᱟᱜᱼᱟ᱾ ᱟᱫᱚ ᱱᱚᱣᱟ ᱨᱮᱭᱟᱜ ᱠᱚᱢᱡᱳᱨᱤ ᱫᱚ ᱱᱚᱣᱟ ᱠᱟᱱᱟ, ᱱᱚᱰᱮ ᱟᱞᱮᱭᱟᱜ ᱯᱨᱟᱭᱢᱟᱨᱤ ᱴᱤᱪᱟᱨ ᱱᱚᱰᱮ ᱛᱤᱱᱟᱹᱜ ᱦᱮᱱᱟᱜ ᱠᱚᱣᱟ, ᱩᱱᱠᱩᱣᱟᱜ ᱥᱚᱝᱜᱚᱴᱷᱚᱱ ᱵᱟᱹᱱᱩᱜᱼᱟ᱾ ᱥᱚᱝᱜᱚᱴᱷᱚᱱ ᱫᱚ ᱱᱚᱝᱠᱟᱱᱟᱜ ᱡᱤᱱᱤᱥ ᱠᱟᱱᱟ, ᱡᱩᱫᱤ ᱢᱟᱱᱮ ᱯᱩᱨᱟᱹ ᱡᱷᱟᱲᱠᱷᱚᱸᱰ ᱨᱮᱱ ᱥᱟᱱᱛᱟᱞ ᱯᱨᱟᱭᱢᱟᱨᱤ ᱴᱤᱪᱟᱨ ᱮᱥᱳᱥᱤᱭᱮᱥᱚᱱ ᱡᱩᱫᱤ ᱩᱱᱤ ᱦᱚᱸᱭ ᱢᱮᱱ ᱞᱮᱠᱷᱟᱡ, ᱯᱟᱵᱽᱞᱤᱠ ᱦᱚᱸᱭ ᱢᱮᱱ ᱞᱮᱠᱷᱟᱡ, ᱥᱚᱨᱠᱟᱨ ᱢᱟᱱᱟᱣᱟᱭ᱾ ᱟᱨ ᱡᱩᱫᱤ ᱛᱤᱱ ᱦᱟᱹᱵᱤᱡ ᱚᱱᱟ ᱠᱚ ᱵᱟᱵᱚᱱ ᱵᱮᱱᱟᱣᱟ, ᱟᱨ ᱱᱚᱛᱮ ᱨᱟᱭᱴᱟᱨᱥ ᱮᱥᱳᱥᱤᱭᱮᱥᱚᱱ, ᱱᱚᱛᱮ ᱮᱥᱮᱠᱟ, ᱭᱟ 10 ᱴᱤ ᱜᱟᱱ ᱥᱚᱝᱜᱚᱴᱷᱚᱱ ᱚᱞ ᱠᱟᱛᱮ ᱥᱚᱨᱠᱟᱨ ᱮᱢᱟᱭ ᱠᱷᱟᱡ, ᱚᱸᱰᱮ ᱯᱨᱟᱣᱫᱷᱟᱱ ᱢᱮᱱᱟᱜᱼᱟ, 10 ᱴᱤ ᱜᱤᱫᱽᱨᱟᱹ ᱨᱮ ᱢᱤᱫᱴᱮᱡ ᱴᱤᱪᱟᱨ ᱮ ᱮᱢᱚᱜᱼᱟ, ᱚᱠᱟ ᱫᱚ ᱱᱚᱰᱮᱱᱟᱜ ᱵᱷᱟᱥᱟ ᱨᱮᱭᱟᱜ ᱱᱤᱭᱚᱢ ᱠᱟᱱᱟ᱾ ᱟᱪᱪᱷᱟ᱾ ᱢᱩᱪᱟᱹᱫ ᱨᱮ ᱱᱤᱭᱟᱹ ᱠᱩᱠᱞᱤ ᱠᱟᱱᱟ, ᱡᱟᱦᱟᱸ ᱫᱚ ᱵᱷᱟᱥᱟ ᱡᱤᱛᱠᱟᱹᱨ ᱢᱟᱦᱟ ᱠᱟᱱ ᱛᱟᱵᱚᱱᱟ, ᱥᱟᱱᱛᱟᱞ ᱯᱟᱨᱜᱟᱱᱟ ᱛᱮᱦᱮᱧ ᱥᱛᱷᱟᱯᱚᱱᱟ ᱞᱮᱠᱟ ᱦᱚᱸ ᱠᱟᱱᱟ᱾ ᱛᱚ ᱟᱯᱮ ᱫᱩᱢᱠᱟ ᱠᱷᱚᱱᱟᱜ ᱦᱚᱸ ᱟᱹᱰᱤ ᱠᱤᱪᱷᱩ ᱱᱤᱭᱩᱡᱽ ᱡᱟᱦᱟᱸ ᱫᱚ ᱧᱮᱞ ᱧᱟᱢᱚᱜ ᱠᱟᱱᱟ, ᱚᱱᱟ ᱠᱚᱫᱚ ᱛᱤᱱᱟᱹᱜ ᱥᱟᱹᱨᱤ, ᱛᱤᱱᱟᱹᱜ ᱮᱲᱮ? ᱡᱟᱦᱟᱸ ᱚᱱᱟ ᱠᱚᱫᱚ ᱥᱟᱨ ᱡᱟᱢᱤᱱ ᱨᱮ ᱪᱟᱞᱟᱣ ᱠᱟᱛᱮ ᱜᱮ ᱵᱟᱰᱟᱭᱚᱜᱼᱟ᱾ ᱠᱟᱛᱷᱟ ᱫᱚ ᱚᱱᱠᱟᱱ ᱠᱟᱛᱷᱟ ᱫᱚ ᱵᱟᱝ ᱠᱟᱱᱟ᱾ 5% ᱦᱚᱲ ᱚᱠᱚᱭ ᱫᱚ ᱫᱷᱚᱨᱚᱢ ᱠᱚ ᱵᱚᱫᱚᱞ ᱠᱟᱫᱟ, ᱚᱠᱚᱭ ᱫᱚ ᱮᱴᱟᱜ ᱡᱟᱹᱛᱤ ᱨᱮᱠᱚ ᱟᱠᱚᱣᱟᱜ ᱯᱚᱨᱤᱵᱟᱨ ᱭᱟ ᱡᱟᱶᱟᱭ ᱟᱠᱟᱱ ᱠᱚ, ᱚᱱᱠᱟᱱ ᱠᱚ ᱦᱚᱲ ᱜᱮ ᱱᱚᱣᱟ ᱠᱚᱫᱚ ᱠᱚ ᱵᱤᱨᱳᱫᱷ ᱫᱟ᱾ ᱟᱨ ᱚᱠᱟ ᱵᱚᱱ ᱢᱮᱛᱟᱣ ᱠᱟᱱ ᱚᱸᱰᱮ ᱢᱩᱥᱚᱞᱢᱟᱱ ᱟᱠᱟᱱ ᱠᱚ ᱛᱷᱚᱲᱟ, ᱟᱨ ᱛᱷᱚᱲᱟ ᱤᱥᱟᱹᱭ ᱠᱟᱱᱟ ᱠᱚ, ᱩᱱᱠᱩ ᱠᱩᱞ ᱢᱤᱞᱟ ᱠᱟᱨᱠᱮ 10% ᱠᱷᱚᱡ ᱦᱚᱸᱠᱚ ᱞᱟᱛᱟᱨ ᱜᱮᱭᱟ᱾ ᱟᱫᱚ ᱩᱱᱠᱩᱣᱟᱜ ᱢᱮᱱ ᱛᱮᱜᱮ ᱛᱮᱦᱮᱧ ᱠᱷᱟᱹᱞᱤ ᱱᱤᱭᱩᱡᱽ ᱵᱚᱱ ᱯᱟᱥᱱᱟᱣ ᱫᱟ, ᱚᱱᱠᱟᱱ ᱠᱟᱛᱷᱟ ᱫᱚ ᱵᱟᱝ ᱠᱟᱱᱟ᱾ ᱤᱧ ᱦᱚᱸ ᱥᱟᱱᱛᱟᱞ ᱯᱟᱨᱜᱟᱱᱟ ᱠᱷᱚᱡ ᱜᱮ ᱦᱤᱱᱟᱹᱧᱟ ᱟᱨ 1990 ᱠᱷᱚᱡ ᱚᱞᱪᱤᱠᱤ ᱨᱮ ᱡᱚᱲᱟᱣ ᱢᱤᱱᱟᱹᱧᱟ᱾ ᱟᱫᱚ ᱚᱱᱟᱛᱮ ᱚᱱᱠᱟᱱ ᱠᱟᱛᱷᱟ ᱫᱚ ᱵᱟᱝ ᱠᱟᱱᱟ᱾ ᱟᱭᱢᱟ ᱦᱚᱲ ᱜᱚᱲᱚ ᱜᱚᱯᱚᱲᱚ ᱠᱚ ᱦᱮᱱᱟᱜ ᱠᱚᱣᱟ, ᱡᱚᱛᱚ ᱦᱚᱲ ᱠᱚ ᱢᱟᱱᱟᱣ ᱮᱫᱟ᱾ ᱵᱳᱨᱰ ᱠᱚ, ᱥᱠᱩᱞ ᱠᱚᱨᱮ ᱡᱚᱛᱚ ᱨᱚᱜᱷᱩᱣᱟᱨ ᱫᱟᱥ ᱛᱤᱨᱮᱭ ᱛᱟᱦᱮᱸ ᱠᱟᱱᱟ, ᱡᱚᱛᱚ ᱥᱠᱩᱞ ᱨᱮᱞᱮ ᱚᱞ ᱵᱟᱲᱟ ᱞᱮᱫᱟ, ᱚᱝᱜᱚᱱᱵᱟᱲᱤ ᱨᱮᱦᱚᱸ, ᱟᱨ ᱯᱟᱲᱦᱟᱣ ᱦᱚᱸ ᱦᱩᱭᱩᱜ ᱠᱟᱱᱟ᱾ ᱢᱤᱫ ᱵᱟᱨ ᱥᱠᱩᱞ ᱨᱮᱫᱚ ᱡᱟᱦᱟᱸᱭ ᱤᱪᱪᱷᱟ ᱦᱮᱱᱟᱜᱼᱟ, ᱫᱮᱵᱽᱱᱟᱜᱽᱨᱤ ᱞᱤᱯᱤ ᱛᱮᱦᱚᱸ ᱚᱞ ᱪᱤᱠᱤ ᱛᱮᱦᱚᱸ ᱥᱚᱸᱜᱮ ᱥᱚᱸᱜᱮ ᱛᱮ᱾ ᱟᱨ ᱛᱮᱦᱮᱧ ᱟᱞᱮ ᱢᱟ ᱠᱚᱥᱪᱮᱱ ᱦᱚᱸ ᱱᱤᱛᱚᱜ ᱠᱞᱟᱥ 1 ᱠᱷᱚᱱ 8 ᱠᱞᱟᱥ ᱦᱟᱹᱵᱤᱡ ᱱᱚᱜᱼᱚᱭ 20 ᱛᱟᱹᱨᱤᱠᱷ ᱠᱷᱚᱱ ᱵᱤᱰᱟᱹᱣ ᱦᱩᱭᱱᱟ ᱜᱤᱫᱽᱨᱟᱹ ᱠᱚᱣᱟᱜ ᱯᱨᱟᱭᱢᱟᱨᱤ ᱮᱰᱩᱠᱮᱥᱚᱱ ᱨᱮ, ᱚᱱᱟ ᱦᱚᱸ ᱠᱚᱥᱪᱮᱱ ᱞᱮ ᱵᱮᱱᱟᱣ ᱠᱟᱛᱮ ᱜᱚᱴᱟ ᱡᱷᱟᱲᱠᱷᱚᱸᱰ ᱞᱮ ᱠᱩᱞ ᱠᱮᱫᱟ᱾ ᱜᱚᱴᱟ ᱫᱚ ᱥᱚᱨᱠᱟᱨ ᱡᱟᱦᱟᱸ ᱴᱷᱮᱡ ᱫᱚ ᱵᱟᱠᱚ ᱮᱠᱥᱮᱯᱴ ᱞᱮᱫᱟ, ᱟᱭᱢᱟ ᱡᱟᱭᱜᱟ ᱨᱮᱫᱚ ᱵᱤᱰᱟᱹᱣ ᱦᱩᱭᱱᱟ᱾ ᱠᱟᱹᱢᱤ ᱦᱚᱨᱟ ᱪᱟᱞᱟᱜ ᱠᱟᱱᱟ ᱱᱤᱛ ᱦᱚᱸ᱾ ᱟᱨ ᱱᱮᱥᱱᱟᱞ ᱚᱱᱟ ᱠᱟᱨᱤᱠᱩᱞᱟᱢ ᱯᱷᱨᱮᱢᱣᱟᱨᱠ ᱨᱮᱞᱮ ᱠᱟᱹᱢᱤ ᱠᱟᱱᱟ᱾ NCF᱾ NCF ᱨᱮ ᱱᱚᱣᱟ ᱞᱮ ᱠᱟᱹᱢᱤ ᱠᱟᱱᱟ᱾ ᱱᱤᱛᱚᱜ ᱱᱚᱣᱟ ᱯᱩᱨᱟᱹᱣ ᱞᱮᱱᱠᱷᱟᱡ ᱛᱚ NCERT ᱱᱚᱭ ᱫᱤᱞᱞᱤ ᱨᱮ ᱠᱞᱟᱥ 1 ᱠᱷᱚᱡ 12 ᱦᱟᱹᱵᱤᱡ ᱠᱤᱛᱟᱹᱵ ᱚᱸᱰᱮ ᱞᱮ ᱵᱮᱱᱟᱣᱟ᱾ ᱤᱱᱟᱹ ᱛᱟᱭᱚᱢ ᱫᱮᱥ ᱵᱷᱚᱨ ᱨᱮ ᱞᱟᱹᱜᱩᱜᱼᱟ᱾ ᱱᱚᱣᱟ ᱫᱷᱚᱨᱢᱮᱱᱫᱨᱚ ᱯᱨᱚᱫᱷᱟᱱᱟᱜ ᱰᱟᱭᱨᱮᱠᱴ, ᱱᱚᱣᱟ ᱫᱚ ᱤᱭᱟᱹ ᱠᱟᱱᱟ, ᱪᱤᱴᱷᱤ ᱱᱩᱠᱩ ᱵᱟᱠᱚ ᱮᱢ ᱠᱟᱣ ᱞᱮᱭᱟ, ᱤᱭᱟᱹ ᱠᱷᱚᱡ ᱫᱚ, ᱱᱚᱰᱮ JCERT ᱠᱷᱚᱡ ᱫᱚ ᱪᱤᱴᱷᱤ ᱤᱭᱟᱹ ᱠᱟᱛᱮ ᱞᱮ ᱵᱮᱱᱟᱣ ᱠᱟᱱᱟ᱾ ᱱᱚᱣᱟ ᱢᱤᱫ ᱦᱟᱯᱛᱟ ᱵᱷᱤᱛᱨᱤ ᱛᱮ ᱯᱩᱨᱟᱹᱣ ᱛᱮᱞᱮ ᱡᱤᱢᱟᱹ ᱟᱠᱚ ᱠᱷᱟᱡ ᱛᱚ ᱫᱤᱞᱞᱤ ᱟᱨᱞᱮ ᱪᱟᱞᱟᱜᱼᱟ᱾ ᱟᱪᱪᱷᱟ, ᱟᱵᱚᱣᱟᱜ ᱟᱹᱨᱤ, ᱱᱚᱣᱟ ᱵᱷᱟᱥᱟ ᱥᱟᱦᱤᱛ ᱞᱟᱹᱜᱤᱫ, ᱟᱵᱚᱣᱟᱜ ᱯᱨᱟᱭᱢᱟᱨᱤ ᱮᱰᱩᱠᱮᱥᱚᱱ ᱞᱟᱹᱜᱤᱫ, ᱟᱵᱚᱣᱟᱜ ᱥᱮᱱᱴᱨᱟᱞ ᱥᱠᱩᱞ ᱞᱟᱹᱜᱤᱫ, ᱱᱚᱵᱳᱫᱚᱭ ᱵᱤᱫᱽᱭᱟᱞᱚᱭ, ᱯᱩᱨᱟᱹ ᱵᱷᱟᱨᱚᱛ ᱨᱮ ᱮᱠ ᱵᱷᱟᱥᱟ, ᱮᱠ ᱞᱤᱯᱤ, ᱮᱠ ᱥᱤᱞᱮᱵᱟᱥ, ᱱᱚᱣᱟ ᱱᱤᱛᱚᱜ ᱵᱷᱟᱨᱚᱛ ᱥᱚᱨᱠᱟᱨ ᱱᱤᱭᱩ ᱮᱰᱩᱠᱮᱥᱚᱱ ᱯᱚᱞᱤᱥᱤ ᱨᱮ ᱡᱚᱛᱚ 22 ᱵᱷᱟᱥᱟ ᱨᱮᱭᱟᱜ ᱠᱟᱹᱢᱤ ᱦᱚᱨᱟᱭ ᱮᱦᱚᱵ ᱟᱠᱟᱫᱟ᱾ ᱟᱪᱪᱷᱟ, ᱪᱚᱞᱚ, ᱟᱹᱰᱤ ᱟᱹᱰᱤ ᱥᱟᱨᱦᱟᱣ ᱱᱩᱠᱤᱱ ᱜᱚᱢᱠᱮ, ᱡᱟᱦᱟᱸ ᱫᱚ ᱥᱟᱱᱛᱟᱞ ᱯᱟᱨᱜᱟᱱᱟ ᱠᱷᱚᱱᱟᱜ ᱠᱤᱱ ᱥᱮᱴᱮᱨ ᱟᱠᱟᱱ ᱛᱟᱵᱚᱱᱟ᱾ ᱟᱨ ᱩᱱᱠᱤᱱ ᱠᱤᱱ ᱞᱟᱹᱭ ᱠᱮᱜᱼᱟ ᱡᱟᱦᱟᱸ ᱞᱮᱠᱟ ᱱᱮᱜᱮᱴᱤᱵᱷ ᱢᱤᱫ ᱵᱟᱨ ᱠᱟᱛᱷᱟ ᱡᱮ ᱨᱟᱠᱟᱵ ᱠᱟᱱ ᱫᱚ, ᱚᱱᱟ ᱠᱚ ᱟᱹᱰᱤ ᱠᱚᱢ ᱦᱚᱲᱟᱜ ᱠᱟᱛᱷᱟ ᱠᱟᱱᱟ᱾ ᱟᱨ ᱚᱱᱟ ᱠᱚ ᱠᱟᱛᱷᱟ ᱠᱚᱫᱚ ᱱᱟᱦᱟᱜ ᱥᱳᱥᱟᱞ ᱢᱤᱰᱤᱭᱟ ᱨᱮ ᱵᱮᱱᱟᱣ ᱠᱟᱱᱟ ᱱᱤᱭᱩᱡᱽ, ᱢᱮᱱᱠᱷᱟᱱ ᱚᱱᱠᱟᱱ ᱫᱚ ᱵᱟᱝᱟ᱾ ᱛᱚ ᱴᱷᱤᱠ ᱜᱮᱭᱟ, ᱟᱨ ᱤᱧ ᱢᱚᱝᱜᱚᱞ ᱴᱩᱰᱩ, ᱥᱟᱱᱟᱢ ᱠᱚ ᱡᱚᱦᱟᱨ ᱜᱮ᱾